ᱟᱹᱞᱤᱧᱟᱜ ᱧᱩᱛᱩᱢ ᱫᱚ ᱮᱦᱚᱵ ᱨᱮᱫᱚ ᱵᱤᱨᱥᱤᱝ ᱢᱟᱨᱰᱤ, ᱟᱹᱞᱤᱧ ᱫᱚ ᱢᱟᱹᱡᱷᱤ ᱵᱟᱵᱟ ᱠᱟᱱᱟᱞᱤᱧ᱾ ᱟᱹᱞᱤᱧᱟᱜ ᱧᱩᱛᱩᱢ ᱫᱚ ᱮᱦᱚᱵ ᱨᱮᱫᱚ ᱵᱤᱨᱥᱤᱝ ᱢᱟᱨᱰᱤ, ᱟᱹᱞᱤᱧ ᱫᱚ ᱢᱟᱹᱡᱷᱤ ᱵᱟᱵᱟ ᱠᱟᱱᱟᱞᱤᱧ᱾ ᱟᱨ ᱱᱚᱜᱼᱚᱭ ᱱᱟᱦᱟᱜ ᱟᱹᱞᱤᱧ ᱥᱟᱶᱛᱮ ᱟᱹᱰᱤᱜᱟᱱ ᱢᱟᱹᱡᱷᱤ ᱵᱟᱵᱟ ᱠᱚ ᱦᱮᱡ ᱟᱠᱟᱱᱟ ᱯᱤᱲ ᱨᱮᱱ᱾ ᱟᱨ ᱛᱮᱦᱮᱧ ᱱᱚᱜᱼᱚᱭ ᱡᱟᱦᱮᱨ ᱜᱟᱲ ᱞᱮ ᱦᱮᱡ ᱟᱠᱟᱱᱟ, ᱚᱱᱟ ᱥᱟᱶᱛᱮ ᱟᱨᱦᱚᱸ ᱢᱚᱦᱟᱢᱚᱦᱤᱢ ᱨᱟᱥᱴᱨᱚᱯᱚᱛᱤ ᱛᱤᱠᱤᱱ ᱦᱚᱸᱠᱤᱱ ᱦᱮᱡ ᱞᱮᱱᱟ, ᱟᱨ ᱢᱳᱫᱤᱡᱤ ᱛᱤᱠᱤᱱ ᱦᱚᱸᱠᱤᱱ ᱦᱮᱡ ᱞᱮᱱᱟ᱾ ᱚᱱᱟ ᱥᱟᱶᱛᱮ ᱟᱞᱮ ᱛᱮᱦᱮᱧ ᱡᱟᱦᱮᱨ ᱜᱟᱲ ᱞᱮ ᱠᱷᱟᱹᱲ ᱞᱮᱱᱟ, ᱚᱸᱰᱮ ᱞᱮ ᱱᱮᱦᱚᱨ ᱡᱚᱦᱟᱨ ᱮᱱᱟ᱾ ᱱᱟᱦᱟᱜ ᱱᱤᱛᱚᱜ ᱫᱚᱞᱮ ᱚᱰᱚᱠ ᱨᱩᱣᱟᱹᱲᱚᱜ ᱠᱟᱱᱟ᱾ ᱠᱟᱹᱢᱤ ᱦᱚᱨᱟ ᱪᱟᱵᱟᱭᱮᱱᱟ᱾ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱛᱮᱦᱮᱧ ᱫᱚ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱛᱮᱦᱮᱧ ᱫᱚ ᱱᱚᱝᱠᱟ ᱜᱮ ᱟᱨ ᱛᱤᱥ ᱨᱮᱦᱚᱸ ᱢᱟᱱᱮ ᱨᱟᱥᱴᱨᱚᱯᱚᱛᱤ ᱟᱨ ᱱᱚᱝᱠᱟ ᱢᱳᱫᱤᱡᱤ ᱥᱟᱞᱟᱜ, ᱯᱨᱚᱫᱷᱟᱱ ᱢᱚᱱᱛᱨᱤ ᱥᱟᱞᱟᱜ, ᱩᱱᱤ ᱥᱟᱞᱟᱜ ᱧᱟᱯᱟᱢᱚᱜ ᱫᱚ ᱟᱹᱰᱤ ᱠᱚᱥᱴᱚᱣᱟ᱾ ᱮᱱᱠᱷᱟᱱ ᱛᱮᱦᱮᱧ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱛᱤᱥ ᱦᱚᱸ ᱱᱚᱝᱠᱟ ᱨᱟᱹᱥᱠᱟᱹ ᱫᱚ ᱵᱟᱹᱞᱤᱧ ᱵᱩᱡᱷᱟᱹᱣ ᱟᱠᱟᱫ᱾ ᱛᱮᱦᱮᱧ ᱩᱱᱟᱹᱜ ᱨᱟᱹᱥᱠᱟᱹ ᱞᱤᱧ ᱵᱩᱡᱷᱟᱹᱣ ᱠᱮᱜᱼᱟ, ᱡᱚᱛᱚ ᱢᱟᱹᱡᱷᱤ ᱵᱟᱵᱟ ᱚᱱᱠᱟ ᱠᱚ ᱵᱩᱡᱷᱟᱹᱣ ᱠᱮᱜᱼᱟ᱾ ᱩᱯᱩᱨᱵᱮᱰᱟ ᱯᱤᱲ ᱨᱮᱱ ᱡᱟᱦᱟᱸ ᱱᱚᱣᱟ ᱟᱵᱚ ᱢᱚᱭᱩᱨᱵᱷᱚᱸᱡᱽ ᱨᱮᱱ ᱡᱟᱦᱟᱸ ᱢᱟᱹᱡᱷᱤ ᱵᱟᱵᱟ ᱠᱚ ᱦᱮᱡ ᱞᱮᱱᱟ, ᱩᱱᱠᱩ ᱠᱚ ᱟᱹᱰᱤ ᱨᱟᱹᱥᱠᱟᱹ ᱠᱚ ᱵᱩᱡᱷᱟᱹᱣ ᱟᱠᱟᱫ ᱛᱮᱦᱮᱧ ᱫᱚ᱾ ᱫᱤᱥᱚᱢ ᱦᱚᱲ ᱞᱟᱹᱜᱤᱫ ᱪᱮᱫ ᱵᱤᱱ ᱞᱟᱹᱭᱟ? ᱫᱤᱥᱚᱢ ᱦᱚᱲ ᱞᱟᱹᱜᱤᱫ ᱪᱮᱫ ᱞᱤᱧ ᱢᱮᱱᱟ, ᱟᱹᱞᱤᱧ ᱱᱚᱣᱟ ᱱᱚᱝᱠᱟ ᱜᱮ ᱢᱟᱹᱡᱷᱤ ᱵᱟᱵᱟ ᱠᱚ ᱟᱨ ᱡᱟᱦᱟᱸ ᱜᱮ ᱫᱮᱥ ᱢᱟᱹᱡᱷᱤ ᱠᱚ ᱟᱨ ᱱᱚᱝᱠᱟ ᱢᱟᱹᱡᱷᱤ ᱵᱟᱵᱟ ᱱᱟᱭᱠᱮ ᱵᱟᱵᱟ ᱠᱚ ᱡᱟᱦᱟᱸ ᱱᱚᱝᱠᱟ ᱡᱟᱦᱮᱨ ᱜᱟᱲ ᱫᱚ ᱟᱞᱚ ᱠᱚ ᱚᱵᱚᱦᱮᱲᱟᱭ ᱢᱟ, ᱱᱚᱣᱟ ᱞᱟᱹᱜᱤᱫ ᱛᱮ ᱟᱵᱚᱣᱟᱜ ᱥᱟᱨᱱᱟ ᱫᱷᱚᱨᱚᱢ ᱥᱟᱨ ᱠᱚ ᱥᱟᱹᱜᱩᱱ ᱠᱚᱜ ᱢᱟ ᱡᱮᱢᱚᱱ᱾ ᱱᱚᱣᱟ ᱤᱫᱤ ᱠᱟᱛᱮ ᱱᱤᱛᱚᱜ ᱫᱚ ᱫᱤᱥᱚᱢ ᱨᱮ ᱡᱟᱹᱨᱤ ᱪᱟᱹᱞᱩ ᱟᱠᱟᱱᱟ ᱥᱟᱨᱱᱟ ᱫᱷᱚᱨᱚᱢ ᱤᱫᱤ ᱠᱟᱛᱮ, ᱦᱮᱸ ᱥᱮ? ᱥᱟᱨᱱᱟ ᱫᱷᱚᱨᱚᱢ ᱤᱫᱤ ᱠᱟᱛᱮ ᱡᱟᱹᱨᱤ ᱪᱟᱹᱞᱩ ᱟᱠᱟᱱᱟ, ᱚᱱᱟ ᱤᱫᱤ ᱠᱟᱛᱮ ᱪᱮᱫ ᱟᱹᱵᱤᱱᱟᱜ ᱢᱚᱱᱚᱛ ᱵᱤᱱ ᱞᱟᱹᱭᱟ? ᱟᱫᱚ ᱚᱱᱟ ᱞᱟᱹᱜᱤᱫ ᱛᱮᱫᱚ ᱟᱹᱞᱤᱧ ᱡᱚᱛᱚ ᱜᱮᱞᱤᱧ ᱱᱮᱦᱚᱨᱮᱫ ᱠᱚᱣᱟ, ᱥᱟᱱᱟᱢ ᱫᱤᱥᱚᱢ ᱯᱟᱲᱟ ᱨᱮᱱ ᱥᱟᱨᱱᱟ ᱫᱷᱚᱨᱚᱢ ᱧᱟᱢᱚᱜ ᱞᱟᱹᱜᱤᱫ ᱛᱮ ᱡᱚᱛᱚ ᱦᱚᱲ ᱢᱤᱫ ᱢᱚᱱᱮ ᱜᱮ ᱢᱚᱱᱮ ᱢᱟ, ᱡᱮᱢᱚᱱ ᱮᱴᱟᱜ ᱦᱟᱱᱟ ᱱᱚᱣᱟ ᱫᱷᱚᱨᱚᱢ ᱠᱚᱫᱚ ᱟᱞᱚ ᱠᱚ ᱢᱮᱱ ᱢᱟ, ᱡᱮᱢᱚᱱ ᱥᱟᱨᱱᱟ ᱫᱷᱚᱨᱚᱢ ᱜᱮ ᱧᱟᱢᱚᱜ ᱢᱟ ᱢᱮᱱᱛᱮ ᱞᱤᱧ ᱢᱮᱱ ᱦᱚᱪᱚᱭᱮᱫᱼᱟ᱾ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱥᱟᱨᱱᱟ ᱫᱷᱚᱨᱚᱢ ᱦᱤᱛᱞᱟᱹᱭ᱾ ᱤᱧᱟᱹᱜ ᱩᱯᱨᱩᱢ ᱫᱚ ᱦᱩᱭᱩᱜ ᱠᱟᱱᱟ ᱵᱷᱟᱜᱤᱨᱚᱛᱷᱤ ᱢᱩᱨᱢᱩ, ᱩᱯᱩᱨᱵᱮᱲᱟ ᱯᱤᱲ ᱪᱟᱸᱜᱟ ᱥᱮᱢᱞᱮᱫ ᱨᱤᱱᱤᱡ ᱯᱟᱨᱥᱮᱛ ᱞᱮᱠᱟᱛᱮ ᱢᱮᱱᱟᱜ ᱞᱤᱧᱟᱹ᱾ ᱟᱨ ᱛᱮᱦᱮᱧ ᱡᱟᱦᱟᱱᱟᱜ ᱱᱚᱣᱟ ᱠᱟᱹᱢᱤ ᱦᱚᱨᱟ ᱦᱩᱭᱮᱱᱟ, ᱢᱟᱹᱡᱷᱤ ᱠᱚ ᱱᱚᱰᱮ ᱱᱟᱦᱟᱜ ᱥᱮᱴᱮᱨ ᱨᱮᱱᱟᱜ, ᱚᱱᱟ ᱨᱮᱱᱟᱜ ᱟᱹᱭᱩᱨ ᱥᱩᱛᱩᱜ ᱠᱟᱹᱢᱤ ᱦᱚᱨᱟ ᱥᱟᱯᱲᱟᱣ ᱨᱮᱞᱤᱧ ᱛᱟᱦᱮᱸ ᱞᱮᱱᱟ᱾ ᱟᱫᱚ ᱛᱮᱦᱮᱧᱟᱜ ᱢᱚᱦᱟᱢᱩᱦᱤᱢ ᱥᱟᱶ ᱥᱟᱶᱛᱮ ᱫᱤᱥᱚᱢ ᱨᱤᱱᱤᱡ ᱢᱟᱨᱟᱝ ᱢᱚᱱᱛᱨᱤ ᱦᱮᱡ ᱞᱮᱱᱟ, ᱯᱨᱚᱫᱷᱟᱱ ᱢᱚᱱᱛᱨᱤ, ᱦᱮᱸ ᱪᱮ? ᱚᱱᱟ ᱥᱟᱶᱛᱮ ᱥᱤᱨᱟᱹ ᱢᱚᱱᱛᱨᱤ ᱳᱰᱤᱥᱟ ᱯᱚᱱᱚᱛ ᱨᱤᱱᱤᱡ ᱦᱚᱸ ᱵᱷᱚᱵᱚᱱ ᱨᱮ ᱛᱟᱦᱮᱸ ᱠᱟᱱᱟ᱾ ᱡᱚᱛᱚ ᱢᱟᱨᱟᱝ ᱢᱟᱨᱟᱝ ᱢᱟᱱᱮ ᱯᱨᱚᱫᱷᱟᱱ ᱦᱚᱲ᱾ ᱱᱚᱣᱟ ᱤᱫᱤ ᱠᱟᱛᱮ ᱟᱵᱚ ᱥᱟᱱᱛᱟᱲ ᱥᱚᱢᱟᱡᱽ ᱯᱟᱦᱴᱟ ᱠᱷᱚᱱᱟᱜ ᱪᱮᱫ ᱵᱤᱱ ᱢᱮᱱ ᱦᱚᱪᱚᱭᱮᱫᱼᱟ? ᱟᱨ ᱱᱚᱣᱟ ᱜᱮ ᱨᱟᱹᱥᱠᱟᱹ ᱨᱮᱱᱟᱜ ᱠᱟᱛᱷᱟ ᱟᱨᱦᱚᱸ ᱥᱟᱨᱦᱟᱣ ᱨᱮᱱᱟᱜ ᱠᱟᱛᱷᱟ ᱫᱚ ᱡᱮ ᱢᱚᱦᱟᱢᱚᱦᱤᱢ ᱢᱟᱱᱮ ᱫᱤᱥᱚᱢ ᱜᱚᱢᱠᱮ ᱫᱨᱚᱯᱚᱫᱤ ᱢᱩᱨᱢᱩ ᱟᱹᱠᱤᱱ ᱛᱮᱫ ᱛᱮ ᱢᱟᱹᱡᱷᱤ ᱠᱚ ᱱᱚᱰᱮ ᱱᱟᱦᱟᱜ ᱥᱮᱴᱮᱨ ᱛᱟᱦᱮᱱ ᱠᱚ ᱢᱮᱱᱛᱮ ᱱᱮᱣᱛᱟ ᱟᱹᱠᱤᱱ ᱯᱟᱦᱴᱟ ᱠᱷᱚᱱ ᱛᱟᱦᱮᱸ ᱠᱟᱱᱟ ᱚᱱᱟ ᱫᱚ᱾ ᱚᱱᱟ ᱦᱤᱥᱟᱹᱵ ᱛᱮ ᱟᱞᱮ ᱱᱚᱰᱮ ᱱᱟᱦᱟᱜ ᱡᱟᱦᱟᱸ ᱱᱚᱰᱮᱱᱤᱡ ᱢᱟᱹᱡᱷᱤ, ᱡᱟᱦᱟᱸ ᱯᱟᱦᱟᱲᱯᱩᱨ ᱢᱟᱹᱡᱷᱤ, ᱩᱱᱤ ᱞᱤᱧ ᱥᱟᱨᱦᱟᱣᱮᱭᱟ᱾ ᱩᱱᱤ ᱥᱟᱱᱟᱢ ᱢᱟᱹᱡᱷᱤ ᱠᱚ ᱟᱞᱮ ᱵᱟᱲᱟᱭ ᱦᱚᱪᱚ ᱠᱮᱫ ᱞᱮᱛᱮ ᱱᱚᱣᱟ ᱠᱟᱹᱢᱤ ᱦᱚᱨᱟ ᱞᱮ ᱥᱟᱯᱲᱟᱣ ᱠᱮᱜᱼᱟ ᱪᱟᱸᱜᱟ ᱥᱮᱢᱞᱮᱫ ᱯᱟᱦᱴᱟ ᱥᱮᱫ ᱠᱷᱚᱱ, ᱟᱨ ᱥᱟᱱᱟᱢ ᱠᱚᱞᱮ ᱦᱮᱡ ᱮᱱᱟ᱾ ᱟᱨ ᱟᱛᱟᱝ ᱫᱟᱨᱟᱢ ᱥᱟᱶᱛᱮ ᱛᱮᱦᱮᱧ ᱟᱵᱚᱣᱟᱜ ᱡᱟᱦᱟᱸ ᱩᱭᱦᱟᱹᱨ ᱱᱟᱦᱟᱜ ᱠᱩᱠᱢᱩ ᱟᱜᱟᱢ ᱨᱮ ᱜᱮᱞᱮ ᱵᱤᱞᱤᱜ ᱢᱟ ᱠᱷᱟᱹᱛᱤᱨ ᱛᱮ ᱡᱟᱦᱟᱸ ᱫᱤᱥᱟᱹᱜ ᱠᱟᱱᱟ, ᱚᱱᱟ ᱦᱚᱸ ᱠᱟᱹᱴᱤᱡ ᱠᱟᱹᱴᱤᱡ ᱱᱟᱦᱟᱜ ᱨᱚᱲ ᱟᱹᱣᱨᱤ ᱥᱮᱴᱮᱨ ᱟᱠᱟᱱᱟ᱾ ᱥᱟᱢᱟᱝ ᱫᱟᱯᱨᱟᱢ ᱟᱞᱮ ᱞᱮ ᱢᱳᱫᱤ ᱟᱨ ᱨᱟᱥᱴᱨᱚᱯᱚᱛᱤ ᱱᱟᱦᱟᱜ ᱫᱨᱚᱯᱚᱫᱤ ᱥᱟᱞᱟᱜ ᱥᱟᱢᱟᱝ ᱫᱟᱨᱟᱢ ᱱᱚᱝᱠᱟ ᱱᱟᱦᱟᱜ ᱡᱟᱦᱟᱸ ᱞᱮᱠᱟ ᱱᱤᱛᱚᱝ ᱟᱹᱵᱤᱱ ᱥᱟᱞᱟᱜ ᱡᱟᱦᱟᱸ ᱞᱮᱠᱟ ᱚᱱᱠᱟ ᱥᱟᱢᱟᱝ ᱫᱟᱯᱨᱟᱢ ᱛᱟᱦᱮᱸ ᱠᱟᱛᱮ ᱞᱮ ᱜᱟᱯᱟᱞᱢᱟᱨᱟᱣ ᱟᱠᱟᱱᱟ᱾ ᱱᱚᱣᱟ ᱜᱮ ᱨᱟᱹᱥᱠᱟᱹ ᱨᱮᱭᱟᱜ ᱠᱟᱛᱷᱟ ᱟᱨ ᱜᱚᱨᱚᱵᱟᱱᱟᱜ ᱨᱮᱭᱟᱜ ᱠᱟᱛᱷᱟ᱾ ᱞᱟᱦᱟᱛᱮ ᱦᱤᱨᱞᱟᱹ ᱢᱟᱨᱟᱝ ᱵᱩᱨᱩ, ᱡᱟᱭ ᱡᱤᱱ ᱡᱟᱦᱮᱨ ᱟᱭᱳ, ᱥᱟᱨᱱᱟ ᱫᱷᱚᱨᱚᱢ ᱦᱤᱛᱞᱟᱹᱭ᱾ ᱟᱹᱞᱤᱧᱟᱜ ᱩᱯᱨᱩᱢ ᱫᱚ ᱱᱚᱣᱟ, ᱧᱩᱛᱩᱢ ᱫᱚ ᱛᱟᱹᱧ ᱥᱩᱱᱟᱨᱟᱢ ᱵᱟᱥᱠᱮ, ᱟᱹᱛᱩ ᱫᱚ ᱱᱟᱦᱟᱜ ᱨᱟᱸᱜᱟᱢᱟᱹᱴᱤᱭᱟᱹ, ᱟᱨ ᱩᱯᱩᱨᱵᱮᱲᱟ ᱯᱤᱲ ᱪᱟᱸᱜᱟ ᱥᱮᱢᱞᱮᱫ ᱨᱤᱱᱤᱡ ᱢᱟᱬᱛᱮ ᱥᱩᱛᱨᱮᱛ ᱠᱟᱱᱟᱞᱤᱧ᱾ ᱛᱮᱦᱮᱧ ᱢᱚᱦᱟᱢᱚᱦᱤᱢ ᱨᱟᱥᱴᱨᱚᱯᱚᱛᱤ ᱩᱱᱠᱤᱱᱟᱜ ᱡᱟᱱᱟᱢ ᱢᱟᱦᱟ ᱨᱮ ᱱᱚᱝᱠᱟᱱ ᱥᱟᱹᱜᱩᱱ ᱫᱤᱱ ᱵᱟᱠᱷᱟᱱ ᱱᱚᱝᱠᱟ ᱵᱚ ᱡᱟᱣᱨᱟ ᱟᱠᱟᱱᱟ, ᱚᱱᱟ ᱚᱠᱟ ᱱᱟᱜᱟᱢ ᱨᱮᱦᱚᱸ ᱯᱟᱞᱮᱱᱚᱜ ᱵᱟᱝ ᱦᱩᱭ ᱠᱚᱜᱼᱟ᱾ ᱚᱱᱟ ᱢᱮᱱᱛᱮ ᱡᱟᱦᱟᱸ ᱛᱤᱱᱟᱹᱜ ᱱᱟᱦᱟᱜ ᱛᱮᱦᱮᱧ ᱧᱮᱧᱮᱞᱤᱭᱟᱹ ᱠᱚ ᱵᱟᱠᱷᱟᱱ ᱱᱚᱰᱮ ᱱᱚᱣᱟ ᱦᱮᱞᱢᱮᱴ ᱨᱮᱵᱚ ᱦᱮᱡ ᱥᱮᱴᱮᱨ ᱟᱠᱟᱱᱟ, ᱡᱚᱛᱚ ᱠᱚᱣᱟᱜ ᱢᱚᱱᱮ ᱨᱮᱜᱮ ᱱᱚᱣᱟ ᱢᱤᱫᱴᱟᱝ ᱡᱤᱣᱤ ᱨᱮ ᱦᱤᱡᱨᱟᱹᱜ ᱠᱟᱱᱟ, ᱢᱟᱱᱮ ᱨᱟᱹᱥᱠᱟᱹ ᱛᱮ, ᱢᱟᱱᱮ ᱱᱚᱝᱠᱟ ᱫᱚ ᱚᱦᱚ ᱜᱮ ᱯᱟᱞᱮᱱᱚᱜ ᱛᱤᱥ ᱦᱚᱸ ᱵᱟᱝ ᱦᱩᱭ ᱠᱚᱜᱼᱟ᱾ ᱟᱫᱚ ᱡᱟᱦᱳᱠ, ᱛᱮᱦᱮᱧ ᱱᱚᱣᱟ ᱯᱟᱦᱟᱲᱯᱩᱨ ᱤᱪᱟᱹᱜ ᱜᱷᱩᱴᱩ ᱨᱤᱱ ᱢᱟᱹᱡᱷᱤ ᱵᱟᱵᱟ ᱟᱹᱰᱤ ᱟᱹᱰᱤ ᱞᱤᱧ ᱥᱟᱨᱦᱟᱣ ᱠᱤᱱᱟ᱾ ᱩᱱᱠᱤᱱ ᱟᱵᱚ ᱩᱯᱩᱨᱵᱮᱲᱟ ᱯᱤᱲ, ᱵᱟᱹᱥᱞᱟᱹ ᱯᱤᱲ ᱟᱨ ᱠᱷᱟᱥᱤᱫᱟᱥ ᱯᱤᱲ, ᱯᱮᱭᱟ ᱯᱤᱲ ᱱᱚᱣᱟ ᱠᱩᱥᱩᱢᱤ ᱵᱚᱱᱚᱛ ᱨᱮ ᱡᱮᱦᱮᱛᱩ ᱢᱮᱱᱟᱜᱼᱟ, ᱩᱱᱠᱩ ᱯᱤᱲ ᱨᱤᱱ ᱟᱹᱛᱩ ᱢᱟᱹᱡᱷᱤ ᱠᱚᱭ ᱱᱮᱣᱛᱟ ᱵᱟᱨᱛᱮ ᱠᱮᱫ ᱠᱚᱣᱟ᱾ ᱩᱱᱠᱩ ᱱᱮᱣᱛᱟ ᱵᱟᱨᱛᱮ ᱠᱟᱛᱮ ᱟᱡᱟᱜ ᱠᱟᱛᱷᱟ ᱠᱚ ᱦᱮᱸ ᱥᱟᱹᱨᱤ ᱠᱮᱫ ᱛᱮ ᱛᱮᱦᱮᱧᱟᱜ ᱱᱚᱣᱟ ᱦᱮᱞᱢᱮᱞ ᱨᱮ ᱩᱱᱠᱤᱱ ᱟᱵᱚᱭᱤᱡ ᱥᱤᱨᱟᱹ ᱢᱚᱱᱛᱨᱤ, ᱫᱤᱥᱚᱢ ᱥᱤᱨᱟᱹ ᱢᱚᱱᱛᱨᱤ ᱢᱳᱫᱤᱡᱤ ᱟᱨ ᱱᱟᱦᱟᱜ ᱨᱟᱥᱴᱨᱚᱯᱚᱛᱤ, ᱩᱱᱠᱤᱱ ᱟᱛᱟᱝ ᱫᱟᱨᱟᱢ ᱵᱟᱝ ᱥᱟᱹᱜᱩᱱ ᱫᱟᱨᱟᱢ ᱨᱮ ᱱᱩᱠᱩ ᱢᱟᱹᱡᱷᱤ ᱠᱚ ᱚᱱᱟ ᱠᱟᱹᱢᱤ ᱦᱚᱨᱟ ᱨᱮᱠᱚ ᱥᱮᱞᱮᱫ ᱞᱮᱱᱟ ᱟᱨ ᱟᱹᱰᱤ ᱱᱟᱯᱟᱭ ᱛᱮ ᱱᱚᱣᱟ ᱠᱟᱹᱢᱤ ᱦᱚᱨᱟ ᱠᱚ ᱛᱚᱨᱟᱣ ᱠᱮᱫᱟ᱾ ᱟᱪᱪᱷᱟ, ᱚᱱᱟ ᱛᱚᱨᱟᱣ ᱵᱷᱤᱛᱨᱤ ᱨᱮᱜᱮ ᱟᱹᱰᱤ ᱨᱟᱹᱥᱠᱟᱹ ᱨᱮᱱᱟᱜ ᱠᱟᱛᱷᱟ, ᱡᱟᱦᱳ ᱟᱵᱚᱭᱤᱡ ᱫᱤᱥᱚᱢ ᱠᱟᱹᱨᱡᱤ ᱟᱵᱚ ᱠᱚ ᱥᱟᱞᱟᱜ ᱥᱩᱨ ᱥᱩᱨ ᱜᱟᱯᱟᱞᱢᱟᱨᱟᱣ ᱫᱚᱦᱚ ᱠᱮᱜᱼᱟ ᱡᱮ ᱪᱮᱫ ᱯᱮ ᱪᱤᱠᱟᱹᱭᱟ, ᱚᱞ ᱯᱟᱲᱦᱟᱣ ᱛᱤᱱᱟᱹᱜ ᱟᱨ ᱟᱯᱮᱭᱟᱜ ᱩᱯᱨᱩᱢ ᱪᱮᱫ ᱠᱟᱱᱟ? ᱟᱫᱚ ᱩᱯᱨᱩᱢ ᱞᱮᱠᱟᱛᱮ ᱮᱱᱟᱝ ᱢᱟᱲᱟᱝ ᱠᱷᱚᱱ ᱜᱮ ᱱᱚᱜᱼᱚᱭ ᱡᱟᱦᱟᱸ ᱪᱤᱭᱟᱹᱨ ᱵᱟᱨ ᱮᱛᱚᱢ ᱠᱚ ᱡᱮ ᱱᱟᱦᱟᱜ ᱵᱚᱱ ᱧᱮᱞ ᱧᱟᱢᱮᱜᱼᱟ, ᱚᱱᱟ ᱪᱤᱭᱟᱹᱨ ᱨᱮᱭᱟᱜ ᱫᱚ ᱟᱹᱫᱤᱢ ᱠᱚᱣᱟᱜ ᱱᱚᱣᱟ ᱫᱚ ᱢᱤᱫᱴᱟᱝ ᱩᱯᱨᱩᱢ ᱠᱟᱱᱟ᱾ ᱚᱱᱟ ᱩᱯᱨᱩᱢ ᱞᱟᱹᱜᱤᱫ ᱞᱮᱠᱟᱛᱮ ᱟᱠᱚ ᱦᱚᱸᱠᱚ ᱮᱞᱟᱣ ᱠᱮᱜᱼᱟ ᱡᱚᱛᱚ ᱜᱮ᱾ ᱟᱫᱚ ᱚᱱᱟ ᱞᱮᱠᱟ ᱤᱫᱤ ᱠᱟᱛᱮ ᱛᱮᱦᱮᱧ ᱥᱟᱨᱱᱟ ᱫᱷᱚᱨᱚᱢ ᱡᱚᱠᱷᱚᱱ ᱛᱮ ᱦᱤᱡᱩᱜ ᱠᱟᱱ ᱫᱤᱱ ᱨᱮ ᱦᱚᱲ ᱞᱮᱠᱷᱟ ᱞᱟᱹᱜᱤᱫ ᱟᱵᱚᱣᱟᱜ ᱫᱟᱹᱵᱤ ᱛᱟᱦᱮᱱ ᱠᱟᱱᱟ, ᱛᱮᱛᱟᱝ ᱛᱟᱦᱮᱱ ᱠᱟᱱᱟ, ᱚᱱᱟ ᱞᱮᱠᱟᱛᱮ ᱟᱵᱚᱭᱤᱡ ᱢᱤᱫᱴᱟᱝ ᱵᱚᱦᱚᱜ ᱠᱟᱹᱱᱦᱟᱹᱭ ᱢᱟᱨᱰᱤ ᱧᱩᱛᱩᱢ ᱠᱟᱛᱮ ᱥᱟᱨ ᱴᱷᱮᱱ, ᱢᱮᱱᱫᱚ ᱯᱨᱚᱫᱷᱟᱱ ᱢᱚᱱᱛᱨᱤ ᱴᱷᱮᱱ ᱟᱡ ᱠᱟᱛᱷᱟᱭ ᱨᱟᱲᱟ ᱠᱮᱜᱼᱟ ᱡᱮ ᱟᱞᱮᱭᱟᱜ ᱫᱚ ᱟᱹᱰᱤ ᱢᱟᱨᱟᱝ ᱛᱮᱛᱟᱝ ᱠᱟᱱᱟ ᱡᱮ ᱟᱞᱮᱭᱟᱜ ᱦᱤᱡᱩᱜ ᱠᱟᱱ ᱥᱮᱱᱥᱟᱥ ᱵᱟᱝ ᱦᱚᱲ ᱞᱮᱠᱷᱟ ᱨᱮ ᱱᱚᱣᱟ ᱴᱷᱟᱶ ᱛᱟᱦᱮᱸ ᱫᱚᱨᱠᱟᱨ, ᱟᱞᱮᱭᱟᱜ ᱡᱮᱢᱚᱱ ᱚᱱᱟ ᱞᱮ ᱩᱯᱨᱩᱢ ᱞᱮ ᱢᱟ, ᱚᱱᱟ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱞᱤᱥᱴᱟᱹ ᱯᱩᱥᱴᱟᱹ ᱚᱱᱟ ᱫᱚᱭ ᱟᱸᱡᱚᱢᱟᱫ ᱠᱤᱱᱟ ᱟᱨ ᱚᱱᱟ ᱞᱮᱠᱟᱛᱮ ᱟᱞᱮ ᱦᱚᱸ ᱟᱹᱰᱤ ᱜᱚᱨᱚᱵᱽ ᱞᱮ ᱵᱩᱡᱷᱟᱹᱣ ᱠᱮᱜᱼᱟ᱾ ᱢᱟᱲᱟᱝ ᱛᱮ ᱢᱟᱨᱟᱝ ᱵᱩᱨᱩ ᱟᱨ ᱡᱟᱦᱮᱨ ᱟᱭᱳ ᱴᱷᱮᱱ ᱟᱹᱞᱤᱧᱟᱜ ᱜᱮᱥᱟᱭ ᱜᱮᱥᱟᱭ ᱜᱚᱰ ᱡᱚᱦᱟᱨ ᱞᱤᱧ ᱪᱟᱞᱮᱜᱼᱟ᱾ ᱟᱹᱞᱤᱧᱟᱜ ᱩᱯᱨᱩᱢ ᱫᱚ ᱢᱟᱹᱱ ᱥᱚᱨᱫᱟᱨ ᱢᱩᱨᱢᱩ, ᱱᱚᱣᱟ ᱟᱹᱛᱩ ᱨᱤᱱᱤᱡ ᱢᱟᱹᱡᱷᱤ ᱵᱟᱵᱟ᱾ ᱢᱚᱱ ᱨᱮ ᱟᱨ ᱡᱤᱣᱤ ᱨᱮᱢᱟ ᱟᱹᱰᱤ ᱨᱟᱹᱥᱠᱟᱹ ᱜᱮᱞᱤᱧ ᱵᱩᱡᱷᱟᱹᱣ ᱟᱠᱟᱫᱼᱟ᱾ ᱟᱫᱚ ᱱᱟᱥᱮᱱᱟᱜ ᱥᱚᱨᱠᱟᱨ ᱴᱷᱮᱱ ᱦᱚᱸᱞᱤᱧ ᱟᱨᱫᱟᱥ ᱞᱟᱹᱜᱤᱫ ᱞᱤᱧ ᱠᱷᱚᱡᱚᱜ ᱠᱟᱱᱟ ᱱᱤᱛᱚᱝ᱾ ᱩᱱ ᱡᱚᱦᱚᱜ ᱢᱟ ᱪᱤᱠᱟᱹᱛᱮ ᱱᱮᱣᱛᱟ ᱯᱮᱲᱟ ᱠᱟᱱᱟᱭ, ᱚᱸᱰᱮ ᱢᱟ ᱵᱟᱝ ᱞᱤᱧ ᱢᱮᱱ ᱫᱟᱲᱮ ᱟᱠᱟᱫ ᱜᱮᱭᱟ᱾ ᱟᱫᱚ ᱱᱤᱛᱚᱝ ᱱᱚᱝᱠᱟ ᱢᱟᱱᱮ ᱢᱤᱰᱤᱭᱟ ᱥᱮᱫ ᱯᱟᱥᱴᱟ ᱥᱮᱫ ᱠᱷᱚᱱ ᱜᱮ ᱱᱟᱦᱟᱜ ᱱᱤᱛᱚᱝ ᱫᱚᱞᱤᱧ ᱢᱮᱱᱮᱫᱼᱟ, ᱟᱵᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱚᱞᱪᱤᱠᱤ ᱠᱤᱱ ᱡᱷᱟᱨᱟᱣ ᱟᱠᱟᱫᱼᱟ, ᱚᱱᱟ ᱛᱟᱞᱢᱟ ᱥᱚᱨᱠᱟᱨ ᱟᱨ ᱟᱵᱚ ᱳᱰᱤᱥᱟ ᱥᱚᱨᱠᱟᱨ ᱩᱱᱠᱤᱱ ᱠᱤᱱ ᱦᱟᱨᱟ ᱵᱩᱨᱩᱭᱟ ᱟᱨ ᱟᱵᱚᱣᱟᱜ ᱠᱟᱹᱢᱤ ᱨᱮᱠᱤᱱ ᱞᱟᱜᱟᱣ ᱦᱚᱪᱚᱭᱟ, ᱟᱵᱚᱣᱟᱜ ᱥᱟᱨᱱᱟ ᱫᱷᱚᱨᱚᱢ ᱨᱮᱱᱟᱝ ᱪᱤᱛᱟᱹᱨ ᱠᱤᱱ ᱯᱟᱥᱱᱟᱣᱟ ᱢᱮᱱᱛᱮ ᱟᱹᱞᱤᱧ ᱥᱮᱫ ᱠᱷᱚᱱ ᱟᱸᱥ ᱞᱤᱧ ᱫᱚᱦᱚᱭᱮᱫᱼᱟ᱾ ᱜᱚᱢᱠᱮ ᱡᱚᱦᱟᱨ᱾ ᱡᱚᱦᱟᱨ, ᱡᱚᱦᱟᱨ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱠᱟᱱᱦᱟᱭ ᱢᱟᱨᱰᱤ, ᱟᱹᱛᱩ ᱱᱚᱫᱚᱨᱯᱩᱥ᱾ ᱟᱹᱛᱩ, ᱟᱪᱪᱷᱟ᱾ ᱦᱮᱸ᱾ ᱦᱮᱸ, ᱟᱹᱛᱩ ᱱᱚᱫᱚᱨᱯᱩᱥ᱾ ᱦᱮᱸ᱾ ᱟᱹᱵᱤᱱ ᱱᱚᱰᱮ ᱛᱮᱦᱮᱧ ᱯᱟᱦᱟᱲᱯᱩᱨ ᱟᱹᱛᱩ ᱨᱮ ᱪᱮᱫ ᱞᱟᱹᱜᱤᱫ ᱵᱤᱱ ᱦᱮᱡ ᱟᱠᱟᱱᱟ? ᱟᱹᱞᱤᱧ ᱛᱮᱦᱮᱧ ᱯᱟᱦᱟᱲᱯᱩᱨ ᱟᱹᱛᱩ ᱨᱮ ᱱᱚᱰᱮ ᱢᱤᱫ ᱢᱟᱹᱡᱷᱤ ᱵᱟᱵᱟ ᱱᱚᱝᱠᱟ ᱱᱮᱣᱛᱟ ᱞᱮᱫ ᱞᱮᱭᱟ᱾ ᱟᱹᱞᱤᱧ ᱟᱨ ᱩᱱᱤ ᱱᱚᱫᱚᱨᱯᱩᱥ ᱢᱟᱹᱡᱷᱤ ᱥᱟᱶᱛᱮ ᱞᱤᱧ ᱦᱮᱡ ᱟᱠᱟᱱᱟ᱾ ᱟᱹᱞᱤᱧ ᱫᱚ ᱛᱮᱦᱮᱧ ᱱᱚᱰᱮᱱᱤᱡ ᱟᱵᱚᱭᱤᱡ ᱨᱟᱥᱴᱨᱚᱯᱚᱛᱤ ᱵᱷᱟᱨᱚᱛ ᱨᱤᱱᱤᱡ ᱟᱨ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱠᱤᱱ ᱦᱤᱡᱩᱜ ᱠᱟᱱᱟ᱾ ᱮᱱᱠᱷᱟᱱ ᱩᱱᱠᱤᱱ ᱤᱭᱟᱹ ᱥᱟᱞᱟᱜ ᱢᱤᱫ ᱵᱟᱨ ᱯᱚᱫ ᱡᱩᱫᱤ ᱞᱤᱧ ᱢᱮᱱ ᱞᱟᱜᱼᱟ, ᱛᱟᱠ ᱞᱤᱧ ᱧᱟᱢᱟ, ᱮᱱᱠᱷᱟᱱ ᱠᱤᱪᱷᱩ ᱞᱤᱧ ᱜᱟᱞᱢᱟᱨᱟᱣ ᱫᱟ᱾ ᱚᱱᱟᱛᱮ ᱥᱚᱢᱚᱭ ᱨᱮ ᱛᱟᱠ ᱞᱤᱧ ᱧᱟᱢ ᱞᱟᱜᱼᱟ᱾ ᱟᱨ ᱛᱟᱠ ᱧᱟᱢ ᱠᱟᱛᱮ ᱟᱵᱚ ᱢᱤᱫᱴᱟᱝ ᱥᱟᱱᱛᱟᱲ ᱡᱟᱹᱛᱤ ᱫᱷᱚᱨᱚᱢ ᱨᱮᱱᱟᱜ ᱢᱤᱫᱴᱟᱝ ᱡᱟᱦᱟᱸ ᱠᱳᱰ ᱵᱚ ᱧᱟᱢ ᱠᱟᱱᱟ, ᱥᱟᱨᱱᱟ ᱠᱳᱰ, ᱚᱱᱟ ᱯᱨᱚᱫᱷᱟᱱ ᱢᱚᱱᱛᱨᱤ ᱥᱤᱫᱷᱟᱹ ᱞᱤᱧ ᱢᱮᱛᱟᱫ ᱫᱮᱭᱟ ᱡᱮ ᱟᱞᱮᱭᱟᱜ ᱫᱟᱹᱵᱤ ᱫᱚ ᱦᱩᱭᱩᱜ ᱠᱟᱱᱟ ᱥᱟᱨᱱᱟ ᱠᱳᱰ ᱫᱚᱨᱠᱟᱨ᱾ ᱪᱮᱫ ᱠᱤᱱ ᱞᱟᱹᱭ ᱠᱮᱜᱼᱟ? ᱦᱳᱭ, ᱛᱟᱨᱯᱚᱨᱮ ᱠᱤᱱ ᱢᱮᱱ ᱠᱮᱜᱼᱟ, "ᱴᱷᱤᱠ ᱜᱮᱭᱟ, ᱚᱱᱟ ᱵᱤᱥᱚᱭ ᱨᱮ ᱵᱤᱪᱟᱹᱨᱟᱞᱤᱧ", ᱚᱱᱠᱟᱭᱟ᱾ ᱛᱟᱨᱯᱚᱨᱮ ᱢᱮᱰᱟᱢ ᱦᱚᱸᱠᱤᱱ ᱥᱩᱨ ᱨᱮᱠᱤᱱ ᱛᱟᱦᱮᱸ ᱠᱟᱱᱟ, ᱨᱟᱥᱴᱨᱚᱯᱚᱛᱤ ᱢᱮᱰᱟᱢ ᱦᱚᱸ᱾ ᱛᱟᱭᱚᱢ ᱢᱮᱱᱮᱫᱼᱟ ᱠᱤᱱ, "ᱴᱷᱤᱠ ᱜᱮᱭᱟ, ᱱᱚᱣᱟ ᱫᱚᱞᱮ ᱵᱤᱪᱟᱹᱨᱮᱜᱼᱟ ᱱᱟᱦᱟᱜ", ᱞᱮ ᱠᱚ ᱚᱱᱠᱟ᱾ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹ᱾ ᱟᱹᱰᱤ ᱢᱟᱨᱟᱝ ᱠᱟᱛᱷᱟ ᱡᱟᱹᱛᱤ ᱞᱟᱹᱜᱤᱫ᱾ ᱦᱳᱭ, ᱢᱟᱱᱮ ᱱᱚᱝᱠᱟ ᱥᱩᱨ ᱩᱛᱟᱹᱨ ᱥᱟᱢᱟᱝ ᱫᱟᱯᱨᱟᱢ ᱞᱤᱧ ᱢᱮᱛᱟᱫ ᱫᱮᱭᱟ ᱟᱹᱞᱤᱧ ᱫᱚ ᱱᱟᱦᱟᱜ᱾ ᱱᱚᱝᱠᱟ᱾ ᱪᱮᱫ ᱞᱮᱠᱟ ᱟᱥᱟ, ᱪᱮᱫ ᱞᱮᱠᱟ ᱵᱤᱱ ᱫᱚᱦᱚᱭᱮᱫᱼᱟ? ᱟᱥᱟ ᱞᱤᱧ ᱫᱚᱦᱚᱭᱟ ᱧᱟᱢ ᱟᱵᱚᱱ ᱢᱮᱱᱛᱮ ᱥᱟᱨᱱᱟ ᱠᱳᱰ, ᱚᱱᱟ ᱟᱹᱞᱤᱧᱟᱜ ᱟᱥᱟ ᱢᱮᱱᱟᱜᱼᱟ᱾ ᱥᱟᱨᱱᱟ ᱠᱳᱰ ᱡᱤᱛᱠᱟᱹᱨ ᱦᱩᱭᱩᱜᱼᱟ? ᱡᱤᱛᱠᱟᱹᱨ ᱦᱩᱭᱩᱜᱼᱟ᱾ ᱟᱥᱟ ᱫᱚᱦᱚ ᱦᱮᱱᱟᱜᱼᱟ? ᱦᱳᱭ, ᱱᱤᱥᱪᱚᱭ ᱢᱮᱱᱟᱜᱼᱟ᱾ ᱥᱟᱨᱱᱟ ᱫᱷᱚᱨᱚᱢ ᱡᱟᱭ ᱡᱤᱱ᱾ ᱡᱟᱭ ᱡᱤᱱ, ᱡᱟᱭ ᱡᱤᱱ᱾ ᱥᱟᱨᱱᱟ ᱫᱷᱚᱨᱚᱢ ᱡᱟᱭ ᱡᱤᱱ᱾ ᱡᱟᱭ ᱡᱤᱱ, ᱡᱟᱭ ᱡᱤᱱ᱾ ᱥᱟᱨᱱᱟ ᱫᱷᱚᱨᱚᱢ ᱡᱟᱭ ᱡᱤᱱ᱾ ᱡᱟᱭ ᱡᱤᱱ, ᱡᱟᱭ ᱡᱤᱱ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾